ᱥᱟᱱᱟᱢ ᱠᱚ ᱥᱟᱹᱜᱩᱱ ᱡᱚᱦᱟᱨ᱾ ᱤᱧ ᱠᱩᱱᱟᱨᱟᱢ ᱠᱤᱥᱠᱩ ᱟᱨ ᱠᱩᱱᱟᱨᱟᱢ ᱢᱤᱱᱤ ᱵᱞᱚᱜ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱯᱷᱮᱵᱽᱨᱩᱣᱟᱨᱤ ᱢᱟᱥ ᱨᱮᱱᱟᱜ ᱟᱯᱰᱮᱴ ᱠᱟᱱᱟ ᱟᱨ ᱢᱟᱱᱮ ᱡᱟᱛᱨᱟ ᱟᱯᱰᱮᱴ ᱠᱟᱱ ᱛᱟᱵᱚᱱᱟ᱾ ᱛᱚ ᱯᱷᱮᱵᱽᱨᱩᱣᱟᱨᱤ ᱢᱟᱥ ᱨᱮ ᱚᱠᱟ ᱠᱚᱨᱮ ᱡᱟᱛᱨᱟ ᱦᱩᱭᱩᱜ ᱠᱟᱱᱟ, ᱚᱱᱟ ᱟᱯᱰᱮᱴ ᱜᱮ ᱟᱹᱜᱩ ᱠᱟᱛᱮᱧ ᱦᱮᱡ ᱟᱠᱟᱱ ᱛᱟᱵᱚᱱᱟ᱾ ᱟᱨ ᱡᱩᱫᱤ ᱱᱚᱝᱠᱟᱱ ᱱᱟᱣᱟ ᱱᱟᱣᱟ ᱟᱯᱰᱮᱴ ᱥᱮ ᱱᱟᱣᱟ ᱱᱟᱣᱟ ᱡᱟᱛᱨᱟ ᱯᱨᱳᱜᱨᱟᱢ ᱠᱚ ᱵᱟᱲᱟᱭ ᱥᱟᱱᱟᱭᱮᱫ ᱯᱮ ᱛᱟᱵᱚᱱᱟ, ᱪᱮᱱᱮᱞ ᱯᱮ ᱥᱟᱵᱥᱠᱨᱟᱭᱤᱵ ᱛᱟᱵᱚᱱᱟ ᱟᱨ ᱥᱟᱶᱛᱮ ᱵᱮᱞ ᱟᱭᱠᱚᱱ ᱯᱮ ᱫᱟᱵᱟᱣ ᱛᱚᱨᱟᱭᱟ, ᱪᱮᱫᱟᱜ ᱥᱮ ᱱᱟᱣᱟᱱ ᱯᱩᱭᱞᱩ ᱡᱚᱠᱷᱚᱱ ᱵᱷᱤᱰᱤᱭᱳᱧ ᱵᱮᱱᱟᱣᱟ ᱟᱨ ᱟᱯᱮ ᱴᱷᱮᱱ ᱥᱮᱴᱮᱨᱚᱜᱼᱟ ᱯᱩᱭᱞᱩ ᱨᱮ᱾ ᱫᱮᱞᱟ ᱛᱚᱵᱮ ᱛᱮᱦᱮᱧᱟᱜ ᱟᱯᱰᱮᱴ ᱜᱮ ᱪᱮᱫ ᱠᱚ ᱢᱮᱱᱟᱜᱼᱟ ᱥᱮ ᱚᱠᱟ ᱠᱚᱨᱮ ᱯᱨᱳᱜᱨᱟᱢ ᱠᱚ ᱢᱮᱱᱟᱜᱼᱟ, ᱚᱱᱟ ᱯᱨᱳᱜᱨᱟᱢ ᱜᱮᱵᱚᱱ ᱵᱟᱲᱟᱭ ᱞᱮᱜᱮ᱾ ᱛᱚ ᱯᱩᱭᱞᱩ ᱯᱨᱳᱜᱨᱟᱢ ᱥᱮ 1 ᱱᱚᱢᱵᱚᱨ ᱯᱨᱳᱜᱨᱟᱢ ᱨᱮ ᱢᱮᱱᱟᱜᱼᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 2/2/2025᱾ ᱟᱨ ᱚᱸᱰᱮ ᱫᱚᱠᱚ ᱵᱚᱠᱟᱣ ᱠᱟᱫᱮᱭᱟ ᱜᱳᱣᱨᱤ ᱨᱟᱱᱤ ᱚᱯᱮᱨᱟ᱾ ᱟᱨ ᱚᱸᱰᱮ ᱫᱚ ᱱᱟᱜ ᱵᱩᱦᱤ ᱧᱩᱛᱩᱢ ᱫᱚ ᱦᱩᱭᱩᱜ ᱠᱟᱱᱟ ᱫᱩᱞᱟᱹᱲ ᱠᱷᱟᱹᱛᱤᱨ ᱡᱚᱞᱚᱱ ᱢᱚᱱᱮ ᱩᱭᱦᱟᱹᱨ ᱦᱤᱡᱩᱜ ᱜᱷᱟᱱᱮ ᱜᱷᱟᱱᱮ᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱢᱩᱦᱩᱞ ᱠᱚᱨᱠᱩᱪᱤᱭᱟ ᱢᱚᱦᱩᱞᱤᱥᱚᱲ ᱢᱟᱴᱷ ᱨᱮ᱾ ᱟᱨ 2 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 11 ᱯᱷᱮᱵᱽᱨᱩᱣᱟᱨᱤ 2025᱾ ᱟᱨ ᱯᱟᱨᱴᱤ ᱧᱩᱛᱩᱢ ᱫᱚ ᱦᱩᱭᱩᱜ ᱠᱟᱱᱟ ᱜᱳᱯᱤ ᱠᱟᱹᱱᱦᱟᱹᱭ ᱚᱯᱮᱨᱟ᱾ ᱟᱨ ᱚᱱᱟ ᱨᱮᱱᱟᱜ ᱵᱩᱦᱤ ᱧᱩᱛᱩᱢ ᱡᱟᱦᱟᱸ ᱠᱚ ᱯᱚᱠᱟᱣ ᱟᱠᱟᱫ ᱱᱟᱦᱟᱜ, ᱦᱚᱨᱚᱜ ᱟᱢᱟᱹᱧ ᱥᱟᱠᱚᱢ ᱥᱤᱸᱫᱩᱨ, ᱤᱫᱤ ᱢᱤᱭᱟᱹᱧ ᱪᱟᱸᱫᱚ ᱥᱩᱨ᱾ ᱟᱨ ᱚᱱᱟ ᱮᱰᱨᱮᱥ ᱫᱚ ᱦᱩᱭᱩᱜ ᱠᱟᱱᱟ ᱡᱷᱤᱞᱤᱵᱩᱲᱤ, ᱠᱚᱯᱛᱤᱯᱚᱫᱟ, ᱢᱚᱭᱩᱨᱵᱷᱚᱸᱡᱽ, ᱳᱰᱤᱥᱟ᱾ ᱟᱨ 3 ᱱᱚᱢᱵᱚᱨ ᱟᱯᱰᱮᱴ ᱞᱮᱠᱟᱛᱮ ᱢᱮᱱᱟᱜᱼᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 4/2/2025᱾ ᱚᱸᱰᱮ ᱫᱚᱠᱚ ᱯᱚᱠᱟᱣ ᱠᱟᱫᱟ ᱡᱟᱨᱯᱟ ᱚᱯᱮᱨᱟ᱾ ᱟᱨ ᱵᱩᱦᱤ ᱨᱮᱱᱟᱜ ᱧᱩᱛᱩᱢ ᱫᱚ ᱦᱩᱭᱩᱜ ᱠᱟᱱᱟ ᱫᱩᱞᱟᱹᱲ ᱠᱟᱛᱮ ᱫᱩᱠ ᱫᱚ ᱪᱮᱫᱟᱜ, ᱠᱚᱲᱟᱢ ᱪᱮᱛᱟᱱ ᱡᱚᱨᱚᱜ ᱢᱮᱫ ᱫᱟᱜ᱾ ᱚᱱᱟ ᱨᱮᱱᱟᱜ ᱴᱷᱟᱶ ᱫᱚ ᱦᱩᱭᱩᱜ ᱠᱟᱱᱟ ᱵᱟᱰᱷᱩᱱᱤᱭᱟ, ᱵᱤᱥᱚᱭ, ᱢᱚᱭᱩᱨᱵᱷᱚᱸᱡᱽ, ᱳᱰᱤᱥᱟ᱾ ᱟᱨ 4 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 23/2/2025᱾ ᱟᱨ ᱚᱸᱰᱮ ᱫᱚᱠᱚ ᱯᱚᱠᱟᱣ ᱠᱟᱫᱮᱭᱟ ᱟᱭᱳ ᱟᱧᱪᱟᱨ ᱚᱯᱮᱨᱟ᱾ ᱟᱨ ᱵᱩᱦᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱹᱲᱤᱡ ᱟᱞᱚᱢ ᱵᱷᱟᱹᱵᱤᱭᱟ ᱵᱤᱫᱟᱹᱭ ᱵᱮᱲᱟ ᱨᱮ᱾ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱠᱩᱞᱰᱷᱤᱭᱟᱹ, ᱥᱩᱫᱚᱨᱥᱚᱱᱯᱩᱨ, ᱜᱚᱨᱩ ᱢᱚᱭᱥᱟᱬᱤ, ᱢᱚᱭᱩᱨᱵᱷᱚᱸᱡᱽ, ᱳᱰᱤᱥᱟ᱾ ᱟᱨ 5 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 11 ᱯᱷᱮᱵᱽᱨᱩᱣᱟᱨᱤ 2025᱾ ᱟᱨ ᱚᱸᱰᱮ ᱫᱚᱠᱚ ᱯᱚᱠᱟᱣ ᱠᱟᱫᱮᱭᱟ ᱵᱟᱵᱟ ᱜᱚᱡᱮᱥᱥᱚᱨ ᱜᱟᱭᱟᱱ ᱵᱟᱠᱷᱳᱞ᱾ ᱟᱨ ᱵᱟᱹᱦᱩᱣᱟᱜ ᱧᱩᱛᱩᱢ ᱫᱚ ᱦᱩᱭᱩᱜ ᱠᱟᱱᱟ ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ᱾ ᱟᱨ ᱚᱱᱟ ᱨᱮᱱᱟᱜ ᱮᱰᱨᱮᱥ ᱦᱩᱭᱩᱜ ᱠᱟᱱᱟ ᱨᱚᱝᱜᱤᱵᱷᱚᱲ, ᱦᱟᱴᱴᱚᱯᱚᱲᱤᱭᱟ, ᱱᱤᱠᱚᱴᱚ ᱠᱮᱱᱫᱩᱣᱟ ᱥᱟᱢᱟᱠᱷᱩᱱᱴᱟ, ᱢᱚᱭᱩᱨᱵᱷᱚᱸᱡᱽ᱾ 6 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 3/2/2025᱾ ᱚᱸᱰᱮ ᱫᱚᱠᱚ ᱯᱚᱠᱟᱣ ᱠᱟᱫᱮᱭᱟ ᱡᱟᱛᱨᱟ ᱡᱚᱜᱽᱫᱷᱚᱞᱟ ᱚᱯᱮᱨᱟ᱾ ᱟᱨ ᱚᱸᱰᱮᱱᱟᱜ ᱵᱟᱹᱦᱩ ᱧᱩᱛᱩᱢ ᱫᱚ ᱦᱩᱭᱩᱜ ᱠᱟᱱᱟ ᱢᱮᱫ ᱫᱟᱜ ᱢᱟ ᱡᱚᱨᱚᱜ ᱠᱟᱱ, ᱫᱩᱞᱟᱹᱲ ᱦᱚᱸ ᱥᱟᱱᱟᱧ ᱠᱟᱱ᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱵᱷᱟᱞᱩᱠᱪᱩᱣᱟ, ᱪᱤᱛᱨᱚᱲᱟ, ᱢᱚᱭᱩᱨᱵᱷᱚᱸᱡᱽ, ᱳᱰᱤᱥᱟ᱾ ᱟᱨ 7 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 4/2/2025᱾ ᱚᱸᱰᱮ ᱫᱚᱠᱚ ᱯᱚᱠᱟᱣ ᱠᱟᱫᱮᱭᱟ ᱡᱟᱛᱨᱟ ᱡᱚᱜᱽᱫᱷᱚᱞᱟ ᱚᱯᱮᱨᱟ᱾ ᱟᱨ ᱚᱸᱰᱮᱱᱟᱜ ᱵᱟᱹᱦᱩ ᱧᱩᱛᱩᱢ ᱫᱚ ᱦᱩᱭᱩᱜ ᱠᱟᱱᱟ ᱪᱮᱫᱟᱜ ᱪᱟᱸᱫᱚᱢ ᱚᱞᱟᱫᱤᱧ ᱱᱚᱝᱠᱟᱱ ᱚᱞᱚᱝ ᱫᱚ᱾ ᱚᱱᱟ ᱫᱚ ᱨᱮᱱᱟᱜ ᱮᱰᱨᱮᱥ ᱫᱚ ᱦᱩᱭᱩᱜ ᱠᱟᱱᱟ ᱪᱩᱦᱟᱴ, ᱥᱩᱲᱤᱭᱟᱯᱟᱫᱟ, ᱢᱚᱭᱩᱨᱵᱷᱚᱸᱡᱽ, ᱳᱰᱤᱥᱟ᱾ ᱟᱨ 8 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱸᱰᱮᱱᱟᱜ ᱰᱮᱴ ᱫᱚ ᱦᱩᱭᱩᱜ ᱠᱟᱱᱟ 18/2/2025᱾ ᱟᱨ ᱚᱸᱰᱮ ᱫᱚᱠᱚ ᱯᱚᱠᱟᱣ ᱠᱟᱫᱮᱭᱟ ᱵᱟᱵᱟ ᱜᱚᱡᱮᱥᱥᱚᱨ ᱜᱟᱭᱟᱱ ᱵᱟᱠᱷᱳᱞ᱾ ᱟᱨ ᱵᱟᱹᱦᱩ ᱨᱮᱱᱟᱜ ᱧᱩᱛᱩᱢ ᱫᱚ ᱢᱮᱱᱟᱜᱼᱟ ᱚᱸᱰᱮ ᱫᱚ ᱡᱚᱦᱟᱨᱟᱢ ᱠᱟᱹᱱᱟᱹᱧ ᱪᱟᱸᱫᱚ, ᱢᱟᱹᱱᱢᱤ ᱡᱚᱱᱚᱢ ᱟᱞᱚᱢ ᱮᱢᱟᱹᱧ ᱫᱚᱥᱟᱨ ᱡᱚᱱᱚᱢ ᱨᱮᱫᱚ᱾ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱢᱟᱨᱩᱰᱤᱦᱤ, ᱠᱚᱥᱴᱟ, ᱢᱚᱭᱩᱨᱵᱷᱚᱸᱡᱽ, ᱳᱰᱤᱥᱟ᱾ ᱟᱨ 9 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 9 ᱯᱷᱮᱵᱽᱨᱩᱣᱟᱨᱤ 2025᱾ ᱚᱸᱰᱮ ᱫᱚᱠᱚ ᱯᱚᱠᱟᱣ ᱠᱟᱫᱮᱭᱟ ᱵᱟᱝᱜᱤ ᱟᱥᱲᱟ ᱚᱯᱮᱨᱟ᱾ ᱚᱱᱟ ᱨᱮᱱᱟᱜ ᱵᱟᱹᱦᱩ ᱧᱩᱛᱩᱢ ᱦᱩᱭᱩᱜ ᱠᱟᱱᱟ ᱟᱭᱳ ᱵᱟᱵᱟ ᱜᱮ ᱡᱤᱣᱤᱫ ᱵᱚᱸᱜᱟ, ᱡᱤᱭᱚᱱ ᱫᱚᱨᱭᱟ ᱨᱤᱱ ᱥᱟᱹᱨᱤ ᱰᱷᱚᱸᱜᱟ᱾ ᱟᱨ ᱚᱸᱰᱮᱱᱟᱜ ᱮᱰᱨᱮᱥ ᱫᱚ ᱦᱩᱭᱩᱜ ᱠᱟᱱᱟ ᱠᱚᱯᱛᱤᱥᱚᱲ, ᱵᱟᱨᱩᱰᱤᱦᱤ, ᱥᱩᱲᱤᱭᱟᱯᱟᱫᱟ, ᱢᱚᱭᱩᱨᱵᱷᱚᱸᱡᱽ, ᱳᱰᱤᱥᱟ᱾ ᱟᱨ 10 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 17/2/2025᱾ ᱚᱸᱰᱮ ᱫᱚᱠᱚ ᱯᱚᱠᱟᱣ ᱠᱟᱫᱮᱭᱟ ᱵᱟᱵᱟ ᱜᱚᱡᱮᱥᱥᱚᱨ ᱜᱟᱭᱟᱱ ᱵᱟᱠᱷᱳᱞ᱾ ᱟᱨ ᱵᱟᱹᱦᱩ ᱨᱮᱱᱟᱜ ᱧᱩᱛᱩᱢ ᱫᱚᱠᱚ ᱯᱚᱠᱟᱣ ᱠᱟᱜᱼᱟ ᱚᱸᱰᱮ ᱫᱚ ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ᱾ ᱟᱨ ᱚᱸᱰᱮᱱᱟᱜ ᱮᱰᱨᱮᱥ ᱫᱚ ᱦᱩᱭᱩᱜ ᱠᱟᱱᱟ ᱵᱚᱰᱜᱚᱵᱨᱟ, ᱯᱟᱴᱚᱱᱟ᱾ 11 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 22/2/2025᱾ ᱚᱸᱰᱮ ᱫᱚᱠᱚ ᱯᱚᱠᱟᱣ ᱠᱟᱫᱟ ᱴᱤᱞᱠᱟᱹ ᱵᱟᱵᱟ ᱚᱯᱮᱨᱟ᱾ ᱟᱨ ᱵᱟᱹᱦᱩ ᱨᱮᱱᱟᱜ ᱧᱩᱛᱩᱢ ᱫᱚᱠᱚ ᱯᱚᱠᱟᱣ ᱠᱟᱜᱼᱟ ᱥᱩᱠ ᱫᱩᱧ ᱵᱟᱹᱜᱤᱭᱟᱫ ᱥᱚᱱᱟ ᱛᱷᱟᱹᱨᱤ ᱨᱮ, ᱫᱩᱠ ᱫᱩᱧ ᱤᱫᱤᱭᱮᱫ ᱟᱧᱪᱟᱨ ᱜᱷᱮᱸᱴ ᱨᱮ᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱠᱮᱣᱴᱩᱢᱟᱨᱤ, ᱪᱟᱸᱫᱩᱣᱟ, ᱢᱚᱭᱩᱨᱵᱷᱚᱸᱡᱽ, ᱳᱰᱤᱥᱟ᱾ ᱟᱨ 12 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 2/2/2025᱾ ᱟᱨ ᱚᱸᱰᱮ ᱫᱚᱠᱚ ᱯᱚᱠᱟᱣ ᱠᱟᱫᱮᱭᱟ ᱡᱟᱛᱨᱟ ᱜᱚᱝᱜᱟ ᱥᱟᱜᱚᱨ ᱚᱯᱮᱨᱟ᱾ ᱟᱨ ᱚᱸᱰᱮᱱᱟᱜ ᱵᱩᱦᱤ ᱧᱩᱛᱩᱢ ᱫᱚ ᱯᱚᱠᱟᱣ ᱠᱟᱜ ᱠᱚ ᱩᱭᱦᱟᱹᱨ ᱦᱤᱡᱩᱜ ᱠᱟᱱ ᱡᱷᱤᱨ ᱡᱷᱟᱨ ᱡᱚᱱᱚᱢ ᱫᱤᱥᱚᱢ, ᱢᱮᱫ ᱫᱟᱜ ᱞᱤᱸᱜᱤᱱ ᱠᱟᱱ ᱱᱟᱹᱭ ᱯᱟᱨᱚᱢ ᱜᱟᱰᱟ ᱯᱟᱨᱚᱢ᱾ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱢᱚᱦᱩᱞ ᱠᱚᱨᱠᱩᱪᱤᱭᱟᱹ, ᱢᱚᱦᱩᱞᱤᱥᱚᱲ᱾ ᱟᱨ 13 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 13 ᱯᱷᱮᱵᱽᱨᱩᱣᱟᱨᱤ 2025᱾ ᱚᱸᱰᱮ ᱫᱚᱠᱚ ᱯᱚᱠᱟᱣ ᱠᱟᱫᱟ ᱜᱳᱯᱤ ᱠᱟᱱᱦᱟᱭ ᱚᱯᱮᱨᱟ᱾ ᱟᱨ ᱚᱸᱰᱮᱱᱟᱜ ᱵᱩᱦᱤ ᱧᱩᱛᱩᱢ ᱠᱚ ᱯᱚᱠᱟᱣ ᱠᱟᱜᱼᱟ ᱦᱚᱨᱚᱜ ᱟᱢᱟᱹᱧ ᱥᱟᱠᱚᱢ ᱥᱤᱸᱫᱩᱨ, ᱤᱫᱤ ᱢᱤᱭᱟᱹᱧ ᱪᱟᱸᱫᱚ ᱥᱩᱨ᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱵᱷᱩᱨᱩᱲᱩ ᱪᱮᱱᱰᱮᱧ, ᱵᱮᱸᱫᱽᱱᱩᱴᱤ ᱡᱟᱯᱟᱜ᱾ ᱟᱨ 14 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱰᱮᱴ ᱫᱚ ᱦᱩᱭᱩᱜ ᱠᱟᱱᱟ 3/2/2025᱾ ᱟᱨ ᱚᱸᱰᱮ ᱦᱚᱸᱠᱚ ᱯᱚᱠᱟᱣ ᱠᱟᱫᱮᱭᱟ ᱜᱳᱯᱤ ᱠᱟᱱᱦᱟᱭ ᱚᱯᱮᱨᱟ᱾ ᱟᱨ ᱚᱱᱟ ᱵᱩᱦᱤ ᱧᱩᱛᱩᱢ ᱠᱚ ᱯᱚᱠᱟᱣ ᱠᱟᱜᱼᱟ ᱟᱞᱚᱢ ᱦᱤᱲᱤᱧᱤᱧᱟ ᱱᱚᱣᱟ ᱡᱚᱱᱚᱢ ᱨᱮ, ᱫᱚᱦᱚ ᱠᱟᱹᱧ ᱢᱮ ᱟᱢᱟᱜ ᱦᱨᱤᱫᱚᱭ ᱛᱟᱞᱟᱨᱮ᱾ ᱚᱸᱰᱮᱱᱟᱜ ᱮᱰᱨᱮᱥ ᱫᱚ ᱦᱩᱭᱩᱜ ᱠᱟᱱᱟ ᱰᱤᱢᱚᱜᱚᱰᱤᱭᱟ, ᱨᱟᱱᱤᱵᱚᱸᱫᱷ, ᱠᱷᱩᱱᱴᱟ, ᱢᱚᱭᱩᱨᱵᱷᱚᱸᱡᱽ, ᱳᱰᱤᱥᱟ᱾ 15 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱸᱰᱮᱱᱟᱜ ᱰᱮᱴ ᱫᱚ ᱦᱩᱭᱩᱜ ᱠᱟᱱᱟ 3/2/2025᱾ ᱚᱸᱰᱮ ᱫᱚᱠᱚ ᱯᱚᱠᱟᱣ ᱠᱟᱫᱮᱭᱟ ᱵᱟᱵᱟ ᱜᱚᱡᱮᱥᱥᱚᱨ ᱜᱟᱭᱟᱱ ᱵᱟᱠᱷᱩᱞ᱾ ᱟᱨ ᱵᱩᱦᱤ ᱧᱩᱛᱩᱢ ᱫᱚ ᱦᱩᱭᱩᱜ ᱠᱟᱱᱟ ᱡᱩᱨᱤ ᱛᱤᱧ ᱠᱚ ᱡᱟᱶᱟᱭ ᱟᱠᱟᱱ ᱜᱮᱞᱵᱟᱨ ᱵᱩᱨᱩ ᱯᱟᱨᱚᱢ ᱨᱮ᱾ ᱟᱨ ᱚᱸᱰᱮᱱᱟᱜ ᱮᱰᱨᱮᱥ ᱫᱚ ᱦᱩᱭᱩᱜ ᱠᱟᱱᱟ ᱩᱯᱚᱨ ᱵᱮᱲᱟ, ᱥᱤᱞᱯᱷᱚᱰᱤ, ᱥᱟᱨᱚᱥᱠᱚᱬᱟ, ᱢᱚᱭᱩᱨᱵᱷᱚᱸᱡᱽ, ᱳᱰᱤᱥᱟ᱾ ᱟᱨ 16 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱰᱮᱴ ᱫᱚ ᱦᱩᱭᱩᱜ ᱠᱟᱱᱟ 14/2/2025᱾ ᱚᱸᱰᱮ ᱫᱚᱠᱚ ᱯᱚᱠᱟᱣ ᱠᱟᱫᱮᱭᱟ ᱵᱟᱵᱟ ᱜᱚᱡᱮᱥᱥᱚᱨ ᱜᱟᱭᱟᱱ ᱵᱟᱠᱷᱩᱞ᱾ ᱟᱨ ᱚᱱᱟ ᱵᱩᱦᱤ ᱧᱩᱛᱩᱢ ᱠᱚ ᱯᱚᱠᱟᱣ ᱠᱟᱜᱼᱟ ᱡᱚᱦᱟᱨᱟᱢ ᱠᱟᱹᱱᱟᱹᱧ ᱪᱟᱸᱫᱚ, ᱢᱟᱹᱱᱢᱤ ᱡᱤᱵᱚᱱ ᱟᱞᱚᱢ ᱮᱢᱟᱹᱧ ᱫᱚᱥᱟᱨ ᱡᱚᱱᱚᱢ ᱨᱮᱫᱚ᱾ ᱚᱱᱟ ᱮᱰᱨᱮᱥ ᱫᱚ ᱦᱩᱭᱩᱜ ᱠᱟᱱᱟ ᱟᱸᱫᱷᱟᱨᱠᱩᱞᱤ, ᱜᱳᱯᱤ, ᱡᱷᱟᱲᱜᱨᱟᱢ᱾ ᱟᱨ 17 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱸᱰᱮᱱᱟᱜ ᱰᱮᱴ ᱫᱚ ᱦᱩᱭᱩᱜ ᱠᱟᱱᱟ 25/2/2025᱾ ᱟᱨ ᱚᱸᱰᱮ ᱫᱚᱠᱚ ᱯᱚᱠᱟᱣ ᱠᱟᱫᱮᱭᱟ ᱵᱟᱵᱟ ᱜᱚᱡᱮᱥᱥᱚᱨ ᱜᱟᱭᱟᱱ ᱵᱟᱠᱷᱩᱞ ᱠᱚ ᱯᱚᱠᱟᱣ ᱠᱟᱫᱮᱭᱟ᱾ ᱟᱨ ᱵᱩᱦᱤ ᱧᱩᱛᱩᱢ ᱫᱚ ᱦᱩᱭᱩᱜ ᱠᱟᱱᱟ ᱡᱩᱨᱤ ᱛᱤᱧ ᱠᱚ ᱡᱟᱶᱟᱭ ᱟᱠᱟᱱ ᱜᱮᱞᱵᱟᱨ ᱵᱩᱨᱩ ᱯᱟᱨᱚᱢ ᱨᱮ᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱪᱤᱱᱟᱯᱚᱥᱤ, ᱥᱩᱲᱤᱭᱟᱯᱟᱫᱟ, ᱢᱚᱭᱩᱨᱵᱷᱚᱸᱡᱽ, ᱳᱰᱤᱥᱟ᱾ ᱟᱨ 18 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱸᱰᱮ ᱨᱮᱱᱟᱜ ᱰᱮᱴ ᱫᱚ ᱦᱩᱭᱩᱜ ᱠᱟᱱᱟ 15/2/2025᱾ ᱚᱸᱰᱮ ᱫᱚᱠᱚ ᱯᱚᱠᱟᱣ ᱠᱟᱫᱟ ᱜᱩᱯᱤ ᱠᱟᱹᱱᱦᱟᱹᱭ ᱚᱯᱮᱨᱟ᱾ ᱟᱨ ᱚᱱᱟ ᱵᱚᱦᱤ ᱧᱩᱛᱩᱢ ᱠᱚ ᱯᱚᱠᱟᱣ ᱠᱟᱜᱼᱟ ᱟᱞᱚᱢ ᱦᱤᱲᱤᱧᱤᱧᱟ ᱱᱚᱣᱟ ᱡᱚᱱᱚᱢ ᱨᱮ, ᱫᱚᱦᱚ ᱠᱟᱹᱧ ᱢᱮ ᱟᱢᱟᱜ ᱦᱨᱤᱫᱚᱭ ᱛᱟᱞᱟᱨᱮ᱾ ᱚᱱᱟ ᱮᱰᱨᱮᱥ ᱫᱚ ᱦᱩᱭᱩᱜ ᱠᱟᱱᱟ ᱡᱚᱱᱵᱚᱱᱤ ᱯᱟᱲᱟᱜᱷᱩᱴᱩ᱾ ᱟᱨ 19 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱰᱮᱴ ᱫᱚ ᱦᱩᱭᱩᱜ ᱠᱟᱱᱟ 23/2/2025᱾ ᱟᱨ ᱚᱸᱰᱮ ᱫᱚᱠᱚ ᱯᱚᱠᱟᱣ ᱠᱟᱫᱮᱭᱟ ᱟᱹᱫᱤᱢ ᱚᱣᱟᱨ ᱡᱟᱨᱯᱟ ᱚᱯᱮᱨᱟ᱾ ᱟᱨ ᱵᱚᱦᱤ ᱧᱩᱛᱩᱢ ᱫᱚᱠᱚ ᱯᱚᱠᱟᱣ ᱠᱟᱜᱼᱟ ᱥᱩᱞᱩᱠ ᱥᱟᱹᱜᱟᱹᱭ ᱛᱟᱞᱟᱨᱮ ᱟᱥᱟ ᱛᱟᱦᱮᱱ ᱠᱟᱱᱟ ᱟᱢ ᱨᱮ᱾ ᱟᱨ ᱚᱸᱰᱮᱱᱟᱜ ᱮᱰᱨᱮᱥ ᱫᱚ ᱦᱩᱭᱩᱜ ᱠᱟᱱᱟ ᱟᱲᱩᱵᱚᱬᱤ, ᱦᱚᱲᱫᱤᱵᱚᱬᱤ, ᱥᱟᱢᱟᱠᱷᱩᱱᱴᱟ, ᱢᱚᱭᱩᱨᱵᱷᱚᱸᱡᱽ, ᱳᱰᱤᱥᱟ᱾ ᱟᱨ 20 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱸᱰᱮᱱᱟᱜ ᱰᱮᱴ ᱫᱚ ᱦᱩᱭᱩᱜ ᱠᱟᱱᱟ 12/2/2025᱾ ᱟᱨ ᱚᱸᱰᱮ ᱫᱚᱠᱚ ᱯᱚᱠᱟᱣ ᱠᱟᱫᱮᱭᱟ ᱵᱟᱵᱟ ᱜᱚᱡᱮᱥᱥᱚᱨ ᱜᱟᱭᱟᱱ ᱵᱟᱠᱷᱳᱞ᱾ ᱟᱨ ᱚᱱᱟ ᱵᱚᱦᱤ ᱧᱩᱛᱩᱢ ᱫᱚ ᱦᱩᱭᱩᱜ ᱠᱟᱱᱟ ᱡᱚᱦᱚᱨᱟᱢ ᱠᱟᱹᱱᱟᱹᱧ ᱪᱟᱸᱫᱚ, ᱢᱟᱹᱱᱢᱤ ᱡᱚᱱᱚᱢ ᱟᱞᱚᱢ ᱤᱢᱟᱹᱧ ᱫᱚᱥᱟᱨ ᱡᱚᱱᱚᱢ ᱨᱮᱫᱚ᱾ ᱟᱨ ᱚᱱᱟ ᱮᱰᱨᱮᱥ ᱫᱚ ᱦᱩᱭᱩᱜ ᱠᱟᱱᱟ ᱱᱟᱭᱠᱟᱥᱳᱲ, ᱛᱟᱢᱥᱟ ᱢᱟᱴᱷ ᱨᱮ᱾ ᱟᱨ 21 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 15/2/2025᱾ ᱚᱸᱰᱮ ᱫᱚᱠᱚ ᱯᱚᱠᱟᱣ ᱠᱟᱫᱟ ᱵᱟᱝᱜᱤ ᱟᱥᱲᱟ ᱚᱯᱮᱨᱟ᱾ ᱟᱨ ᱚᱸᱰᱮᱱᱟᱜ ᱵᱚᱦᱤ ᱧᱩᱛᱩᱢ ᱠᱚ ᱯᱚᱠᱟᱣ ᱠᱟᱜᱼᱟ ᱟᱭᱳ ᱵᱟᱵᱟ ᱜᱮ ᱡᱤᱣᱤᱫ ᱵᱚᱸᱜᱟ, ᱡᱤᱭᱚᱱ ᱫᱚᱨᱭᱟ ᱨᱤᱱᱤᱡ ᱥᱟᱹᱨᱤ ᱰᱷᱚᱸᱜᱟ᱾ ᱟᱨ ᱚᱸᱰᱮᱱᱟᱜ ᱮᱰᱨᱮᱥ ᱫᱚ ᱦᱩᱭᱩᱜ ᱠᱟᱱᱟ ᱞᱟᱞ ᱜᱷᱩᱴᱩ, ᱪᱚᱲᱫᱟ, ᱵᱤᱥᱤᱯᱩᱨ, ᱢᱚᱭᱩᱨᱵᱷᱚᱸᱡᱽ᱾ 22 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 8/2/2025᱾ ᱚᱸᱰᱮ ᱫᱚᱠᱚ ᱯᱚᱠᱟᱣ ᱠᱟᱫᱟ ᱵᱟᱵᱟ ᱜᱚᱡᱮᱥᱥᱚᱨ ᱜᱟᱭᱟᱱ ᱵᱟᱠᱷᱳᱞ᱾ ᱟᱨ ᱵᱚᱦᱤ ᱨᱮᱱᱟᱜ ᱧᱩᱛᱩᱢ ᱫᱚ ᱦᱩᱭᱩᱜ ᱠᱟᱱᱟ ᱡᱚᱦᱟᱨᱟᱢ ᱠᱟᱹᱱᱟᱹᱧ ᱪᱟᱸᱫᱚ, ᱢᱟᱹᱱᱢᱤ ᱡᱚᱱᱚᱢ ᱟᱞᱚᱢ ᱤᱢᱟᱹᱧ ᱫᱚᱥᱟᱨ ᱡᱚᱱᱚᱢ ᱨᱮᱫᱚ᱾ ᱚᱸᱰᱮᱱᱟᱜ ᱮᱰᱨᱮᱥ ᱫᱚ ᱦᱩᱭᱩᱜ ᱠᱟᱱᱟ ᱨᱟᱡᱟᱵᱚᱥᱟ, ᱵᱟᱨᱤᱯᱚᱫᱟ, ᱢᱚᱭᱩᱨᱵᱷᱚᱸᱡᱽ, ᱳᱰᱤᱥᱟ᱾ ᱟᱨ 23 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱸᱰᱮᱱᱟᱜ ᱰᱮᱴ ᱫᱚ ᱦᱩᱭᱩᱜ ᱠᱟᱱᱟ 15/2/2025᱾ ᱚᱸᱰᱮ ᱫᱚᱠᱚ ᱯᱚᱠᱟᱣ ᱠᱟᱫᱟ ᱵᱟᱵᱟ ᱜᱚᱡᱮᱥᱥᱚᱨ ᱜᱟᱭᱟᱱ ᱵᱟᱠᱷᱳᱞ᱾ ᱟᱨ ᱚᱱᱟ ᱵᱚᱦᱤ ᱧᱩᱛᱩᱢ ᱫᱚ ᱦᱩᱭᱩᱜ ᱠᱟᱱᱟ ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ᱾ ᱟᱨ ᱚᱸᱰᱮᱱᱟᱜ ᱮᱰᱨᱮᱥ ᱫᱚ ᱦᱩᱭᱩᱜ ᱠᱟᱱᱟ ᱱᱮᱫᱟᱢ, ᱠᱚᱯᱛᱤᱯᱚᱫᱟ, ᱢᱚᱭᱩᱨᱵᱷᱚᱸᱡᱽ, ᱳᱰᱤᱥᱟ᱾ ᱟᱨ 24 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 23/2/2025᱾ ᱟᱨ ᱚᱸᱰᱮ ᱫᱚᱠᱚ ᱯᱚᱠᱟᱣ ᱠᱟᱫᱟ ᱴᱤᱞᱠᱟᱹ ᱵᱟᱵᱟ ᱚᱯᱮᱨᱟ᱾ ᱟᱨ ᱚᱱᱟ ᱵᱚᱦᱤ ᱧᱩᱛᱩᱢ ᱫᱚ ᱦᱩᱭᱩᱜ ᱠᱟᱱᱟ ᱥᱩᱠ ᱫᱩᱧ ᱵᱟᱹᱜᱤᱭᱟᱫ ᱥᱚᱱᱟ ᱛᱷᱟᱹᱨᱤ ᱨᱮ, ᱫᱩᱠ ᱫᱩᱧ ᱤᱫᱤᱭᱮᱫ ᱟᱧᱪᱟᱨ ᱜᱷᱮᱸᱴ ᱨᱮ᱾ ᱟᱨ ᱚᱸᱰᱮᱱᱟᱜ ᱮᱰᱨᱮᱥ ᱫᱚ ᱦᱩᱭᱩᱜ ᱠᱟᱱᱟ ᱵᱷᱟᱞᱩᱠᱪᱩᱣᱟ, ᱜᱳᱢᱤᱫᱯᱩᱨ, ᱢᱚᱨᱰᱟ, ᱜᱷᱚᱲᱟᱵᱟᱸᱫᱷᱟ, ᱠᱷᱩᱱᱴᱟᱯᱟᱲ, ᱢᱚᱭᱩᱨᱵᱷᱚᱸᱡᱽ, ᱳᱰᱤᱥᱟ᱾ ᱟᱨ 25 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 24/2/2025᱾ ᱚᱱᱟ ᱫᱚᱠᱚ ᱯᱚᱠᱟᱣ ᱠᱟᱫᱟ ᱵᱟᱝᱜᱤ ᱟᱥᱲᱟ ᱚᱯᱮᱨᱟ᱾ ᱟᱨ ᱚᱱᱟ ᱧᱩᱛᱩᱢ ᱠᱚ ᱯᱚᱠᱟᱣ ᱠᱟᱜᱼᱟ ᱨᱟᱹᱦᱤ ᱪᱟᱹᱣᱰᱟᱹᱞ ᱛᱮ ᱵᱟᱵᱟᱢ ᱵᱤᱫᱟᱹᱭ ᱞᱟᱫᱤᱧ, ᱡᱤᱣᱤᱫ ᱛᱟᱦᱮᱱ ᱨᱮᱫᱚ ᱪᱟᱜ ᱮᱢ ᱵᱷᱟᱸᱰᱟᱱ ᱠᱤᱫᱤᱧ᱾ ᱟᱨ ᱚᱱᱟ ᱮᱰᱨᱮᱥ ᱫᱚ ᱦᱩᱭᱩᱜ ᱠᱟᱱᱟ ᱠᱟᱴᱥᱤᱨᱥᱤ ᱵᱩᱨᱩ ᱪᱮᱛᱟᱱ ᱢᱟᱴᱷ ᱨᱮ᱾ 26 ᱱᱚᱢᱵᱚᱨ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 4/2/2025᱾ ᱚᱱᱟ ᱫᱚᱠᱚ ᱯᱚᱠᱟᱣ ᱠᱟᱫᱟ ᱵᱟᱝᱜᱤ ᱟᱥᱲᱟ ᱚᱯᱮᱨᱟ᱾ ᱟᱨ ᱚᱱᱟ ᱧᱩᱛᱩᱢ ᱫᱚ ᱦᱩᱭᱩᱜ ᱠᱟᱱᱟ ᱦᱟᱛᱚᱢ ᱠᱩᱢᱟᱹᱝ ᱛᱟᱞᱟᱨᱮ ᱤᱧ ᱢᱟ ᱢᱤᱱᱟᱹᱧ ᱡᱟᱞᱟᱨᱮ᱾ ᱚᱱᱟ ᱮᱰᱨᱮᱥ ᱫᱚ ᱦᱩᱭᱩᱜ ᱠᱟᱱᱟ ᱥᱟᱝᱠᱷᱟᱵᱷᱟᱝᱜᱟ, ᱵᱟᱨᱤᱯᱟᱫᱟ, ᱢᱚᱭᱩᱨᱵᱷᱚᱸᱡᱽ, ᱳᱰᱤᱥᱟ᱾ ᱠᱷᱟᱱ ᱥᱮ ᱱᱟᱣᱟ ᱱᱟᱣᱟ ᱡᱟᱛᱨᱟ ᱟᱯᱰᱮᱴ ᱥᱮ ᱱᱟᱣᱟ ᱱᱟᱣᱟ ᱡᱟᱛᱨᱟ ᱯᱨᱳᱜᱨᱟᱢ ᱠᱚ ᱥᱮ ᱯᱷᱩᱴᱵᱚᱞ ᱮᱱᱮᱡ ᱯᱨᱳᱜᱨᱟᱢ ᱠᱚ ᱡᱩᱫᱤ ᱧᱟᱢ ᱥᱟᱱᱟᱭᱮᱫ ᱵᱚᱱ ᱠᱷᱟᱱ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱥᱟᱶᱛᱮ ᱚᱞ ᱱᱳᱴᱤᱯᱷᱤᱠᱮᱥᱚᱱ ᱨᱮᱵᱚᱱ ᱫᱟᱵᱟᱣ ᱞᱮᱠᱷᱟᱱ ᱱᱟᱣᱟ ᱱᱟᱣᱟ ᱵᱷᱤᱰᱤᱭᱳ ᱟᱯᱮ ᱯᱮ ᱧᱟᱢ ᱫᱟᱲᱮᱭᱟᱜ ᱛᱟᱵᱚᱱᱟ᱾ ᱢᱟ ᱛᱚᱵᱮ ᱤᱱᱠᱟᱹ ᱜᱮ ᱛᱮᱦᱮᱧᱟᱜ ᱵᱷᱤᱰᱤᱭᱳ ᱨᱮᱫᱚ, ᱧᱟᱯᱟᱢ ᱟᱵᱚᱱ ᱫᱩᱥᱨᱟᱹ ᱵᱷᱤᱰᱤᱭᱳ ᱨᱮᱫᱚ᱾